ᱡᱚᱦᱟᱨ ᱜᱮ ᱥᱟᱱᱟᱢ ᱠᱚ, ᱱᱤᱭᱟᱹ ANH news Bihar ᱛᱟᱞᱟᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱟᱹᱰᱤ ᱫᱩᱠ ᱠᱷᱚᱵᱚᱨᱤᱧ ᱟᱸᱡᱚᱢ ᱦᱚᱪᱚᱭᱮᱫ ᱯᱮᱭᱟ᱾ ᱱᱤᱭᱟᱹ ᱠᱷᱚᱵᱚᱨ ᱫᱚ ᱠᱟᱱᱟ ᱛᱟᱢᱤᱞᱱᱟᱰᱩ, ᱛᱟᱢᱤᱞᱱᱟᱰᱩ ᱨᱮ ᱠᱟᱱᱟ᱾ ᱱᱤᱭᱟᱹ ᱠᱷᱚᱵᱚᱨ ᱫᱚ ᱠᱟᱱᱟ ᱢᱤᱫᱴᱮᱱ ᱵᱚᱭᱦᱟᱭ ᱟᱫ ᱟᱠᱟᱱᱟ ᱛᱟᱢᱤᱞᱱᱟᱰᱩ ᱨᱮ᱾ ᱚᱠᱟ ᱠᱷᱚᱱ ᱟᱫ ᱟᱠᱟᱱᱟᱧ ᱞᱟᱹᱭ ᱟᱯᱮ ᱠᱟᱱᱟ᱾ ᱛᱟᱢᱤᱞᱱᱟᱰᱩ ᱤᱨᱳᱰ ᱵᱟᱡᱟᱨ ᱭᱟ ᱥᱟᱦᱟᱨ ᱭᱟ ᱚᱱᱟ ᱟᱥᱯᱟᱥ ᱭᱟ ᱯᱷᱮᱠᱴᱨᱤ ᱭᱟ ᱠᱳᱢᱯᱟᱱᱤ ᱢᱮᱱᱟᱜᱼᱟ, ᱚᱸᱰᱮᱭ ᱠᱟᱹᱢᱤ ᱠᱟᱱ ᱛᱟᱦᱮᱸᱜᱼᱟ᱾ ᱚᱸᱰᱮ ᱠᱷᱚᱱ ᱩᱱᱤ ᱫᱚᱭ ᱟᱫ ᱟᱠᱟᱱᱟ᱾ ᱚᱨ ᱱᱩᱭᱟᱜ ᱡᱚ ᱧᱩᱛᱩᱢ ᱫᱚ ᱠᱟᱱᱟ, ᱥᱟᱭᱤᱰ ᱨᱮ ᱩᱱᱤᱭᱟᱜ ᱯᱷᱳᱴᱳ ᱧᱮᱞᱚᱜ ᱠᱟᱱ ᱛᱟᱭᱟ, ᱟᱨ ᱩᱱᱤ ᱠᱚᱲᱟᱣᱟᱜ ᱧᱩᱛᱩᱢ ᱫᱚ ᱠᱟᱱ ᱛᱟᱭᱟ, ᱠᱚᱲᱟ ᱫᱚ ᱵᱟᱝ ᱠᱟᱱᱟᱭ, ᱡᱚ ᱵᱷᱤ ᱦᱟᱭ, ᱧᱮᱞᱮ ᱥᱟᱢᱱᱮ ᱨᱮ ᱢᱮᱱᱟᱭᱟ᱾ ᱚᱨ ᱴᱷᱟᱠᱩᱨ ᱢᱩᱨᱢᱩ, ᱯᱤᱛᱟ ᱵᱟᱹᱡᱩ ᱢᱩᱨᱢᱩ, ᱟᱹᱛᱩ ᱧᱩᱛᱩᱢ ᱫᱚ ᱣᱟᱲᱤ ᱛᱮᱞ ᱰᱟᱸᱜᱟ, ᱯᱚᱧᱪᱟᱭᱮᱛ ᱠᱮᱣᱞᱟ ᱚᱨ ᱠᱟᱴᱤᱦᱟᱨ, ᱵᱤᱦᱟᱨ ᱠᱷᱚᱱ ᱮ ᱛᱟᱦᱮᱱ ᱦᱚᱲ ᱠᱟᱱᱟᱭ ᱟᱨ ᱟᱫ ᱟᱠᱟᱱᱟᱭ ᱛᱟᱢᱤᱞᱱᱟᱰᱩ ᱤᱨᱳᱰ ᱵᱟᱡᱟᱨ ᱭᱟ ᱥᱟᱦᱟᱨ ᱭᱟ ᱯᱷᱮᱠᱴᱨᱤ ᱭᱟ ᱠᱳᱢᱯᱟᱱᱤ, ᱚᱱᱟ ᱟᱥᱯᱟᱥ ᱮ ᱠᱟᱹᱢᱤ ᱠᱟᱱ ᱛᱟᱦᱮᱸᱜᱼᱟ᱾ ᱡᱟᱦᱟᱸᱭ ᱱᱩᱭ ᱵᱚᱭᱦᱟ ᱯᱮ ᱧᱮᱞᱮ ᱠᱟᱱᱟ, ᱟᱯᱮ ᱥᱠᱨᱤᱱ ᱨᱮ ᱢᱮᱱᱟᱭᱟ, ᱱᱩᱭ ᱯᱮ ᱧᱮᱞᱮ ᱠᱟᱱ ᱠᱷᱟᱡ ᱫᱚ ᱱᱤᱭᱟᱹ ᱮᱢ ᱠᱟᱜ ᱤᱧ ᱱᱟᱢᱵᱟᱨ ᱨᱮ ᱠᱚᱱᱴᱮᱠᱴ ᱯᱮ ᱭᱟ ᱢᱮᱥᱮᱡᱽ ᱤᱧ ᱯᱮ, ᱟᱨ ᱟᱯᱮ ᱴᱷᱮᱡ ᱠᱚᱱᱴᱮᱠᱴ ᱦᱩᱭ ᱫᱟᱲᱮᱭᱟᱜᱼᱟ᱾ ᱱᱤᱭᱟᱹ ᱡᱟᱫᱟ ᱥᱮ ᱡᱟᱫᱟ ᱥᱮᱭᱟᱨ ᱯᱮ, ᱪᱮᱫᱟᱜ ᱟᱵᱚ ᱥᱚᱢᱟᱡᱽ ᱛᱟᱞᱟ ᱠᱷᱚᱱ ᱢᱤᱫᱴᱮᱱ ᱵᱚᱭᱦᱟ ᱠᱟᱹᱢᱤ ᱫᱤᱥᱚᱢᱮ ᱪᱟᱞᱟᱣ ᱞᱮᱱᱟ, ᱚᱸᱰᱮ ᱠᱷᱚᱱ ᱟᱫ ᱟᱠᱟᱱᱟ᱾ ᱟᱹᱰᱤ ᱫᱩᱠ ᱠᱷᱚᱵᱚᱨ ᱠᱟᱱᱟ᱾ ᱚᱱᱟ ᱯᱚᱨᱤᱵᱟᱨ ᱨᱮ ᱪᱮᱫ ᱞᱮᱠᱟ ᱦᱟᱞ ᱵᱤᱛᱟᱹᱣ ᱟᱠᱟᱱ ᱛᱟᱠᱚᱣᱟ ᱩᱱᱠᱩᱣᱟᱜ, ᱚᱸᱰᱮ ᱠᱷᱚᱱ ᱟᱫ ᱟᱠᱟᱱ ᱠᱷᱟᱡ, ᱠᱟᱹᱢᱤ ᱪᱟᱞᱟᱣ ᱚᱸᱰᱮ ᱠᱷᱚᱱ ᱟᱫ ᱟᱠᱟᱱ ᱠᱷᱟᱡ, ᱟᱯᱮ ᱱᱤᱭᱟᱹ ᱯᱮ ᱥᱮᱭᱟᱨ ᱞᱮᱠᱷᱟᱡ ᱟᱯᱮ ᱟᱹᱰᱤ ᱯᱮ ᱠᱟᱹᱢᱤ ᱫᱟᱲᱮᱭᱟᱜᱼᱟ᱾ ᱟᱨ ᱧᱟᱢ ᱞᱮᱱᱠᱷᱟᱡ ᱟᱯᱮ ᱠᱚᱣᱟᱜ ᱥᱟᱨᱦᱟᱣ ᱜᱮ ᱦᱩᱭᱩᱜᱼᱟ᱾ ᱱᱤᱭᱟᱹ ANH news Bihar ᱢᱟᱫᱽᱫᱷᱚᱢ ᱥᱮ ᱠᱷᱚᱱ ᱟᱯᱮ ᱴᱷᱮᱱ ᱢᱤᱫᱴᱮᱱ ᱠᱷᱚᱵᱚᱨᱮ ᱞᱟᱹᱭ ᱟᱯᱮ ᱠᱟᱱᱟ᱾ ᱟᱨ ᱟᱯᱮᱭᱟᱜ ᱱᱤᱭᱟᱹ ᱠᱟᱹᱢᱤ ᱵᱮᱱᱟᱜ ᱠᱟᱱᱟ, ᱱᱤᱭᱟᱹ ᱵᱷᱤᱰᱤᱭᱳ ᱥᱮᱭᱟᱨ ᱯᱮ, ᱦᱟᱨᱮᱠ ᱜᱨᱩᱯ ᱨᱮ ᱥᱮᱭᱟᱨ ᱯᱮ, ᱦᱟᱨᱮᱠ ᱡᱟᱭᱜᱟ ᱨᱮ ᱥᱮᱭᱟᱨ ᱯᱮ, ᱦᱟᱨᱮᱠ ᱵᱚᱭᱦᱟ ᱴᱷᱮᱱ ᱥᱮᱭᱟᱨ ᱯᱮ, ᱦᱟᱨᱮᱠ ᱭᱟᱨ ᱫᱳᱥᱛᱤ ᱨᱮ ᱥᱮᱭᱟᱨ ᱯᱮ᱾